ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱮᱱᱟ ᱢᱟ, ᱱᱩᱭ ᱦᱚᱲ ᱫᱚ ᱟᱹᱣᱨᱤ ᱚᱰᱚᱠᱚᱜ ᱜᱮ ᱢᱟ᱾ ᱤᱧ ᱫᱚ ᱥᱚᱡᱟ ᱛᱤᱧ ᱚᱰᱚᱠ ᱦᱩᱭᱮᱱ ᱜᱮᱭᱟ᱾ ᱟᱫᱚ ᱪᱮᱫ ᱛᱟᱨᱟ ᱥᱟᱞᱟ ᱮᱛᱟ ᱛᱤᱨᱮ ᱛᱟᱨ ᱦᱟᱴ ᱫᱚ ᱪᱟᱞᱟᱜᱼᱟ? ᱩᱱᱟᱹᱜ ᱜᱟᱱ ᱥᱟᱢᱟᱱ ᱠᱚ ᱟᱹᱜᱩ ᱦᱩᱭᱩᱜᱼᱟ ᱦᱟᱸᱜ᱾ ᱮ ᱜᱚ, ᱮ ᱜᱚ, ᱞᱚᱜᱚᱱ ᱦᱤᱡᱩᱜ ᱢᱮᱥᱮ᱾ ᱥᱮᱱᱚᱜ ᱠᱟᱹᱱᱟᱹᱧ ᱜᱚ, ᱥᱮᱱᱚᱜ ᱠᱟᱹᱱᱟᱹᱧ᱾ ᱱᱤᱛᱚᱜ ᱜᱤᱧ ᱥᱮᱱᱚᱜ ᱠᱟᱱᱟ, ᱟᱞᱚᱢ ᱞᱚᱜᱚᱱᱚᱜᱼᱟ ᱥᱮ᱾ ᱱᱚᱜᱼᱚᱭ ᱤᱧ ᱨᱮᱰᱤ ᱦᱩᱭᱱᱟ, ᱯᱩᱨᱟᱹ ᱱᱤᱛ ᱜᱤᱧ ᱥᱮᱴᱮᱨ ᱩᱛᱟᱹᱨᱚᱜ ᱠᱟᱱᱟ᱾ ᱮ ᱜᱚ, ᱥᱮᱴᱮᱨ ᱮᱱᱟᱹᱧ᱾ ᱪᱚᱞᱚ ᱞᱟᱝ ᱱᱤᱛᱚᱜ ᱫᱚ᱾ ᱮ ᱜᱚ, ᱦᱮᱸ? ᱚᱠᱟᱛᱮᱢ ᱪᱟᱞᱟᱜ ᱠᱟᱱᱛᱮ? ᱚᱠᱟᱛᱮ? ᱦᱳᱭ᱾ ᱦᱟᱴᱤᱧ ᱥᱮᱱᱚᱜ ᱠᱟᱱᱟ᱾ ᱦᱟᱴ ᱛᱮᱢ ᱪᱟᱞᱟᱜ ᱠᱟᱱᱟ ᱛᱚ? ᱦᱳᱭ᱾ ᱮᱱᱮᱡ ᱠᱚ ᱵᱟᱢ ᱪᱟᱞᱟᱜ ᱠᱟᱱᱟ ᱛᱚ? ᱮᱱᱮᱡ ᱫᱚ ᱵᱟᱝᱟ, ᱥᱟᱠᱨᱟᱛ ᱥᱮᱴᱮᱨ ᱮᱱᱟ᱾ ᱥᱟᱠᱨᱟᱛ ᱦᱟᱴ᱾ ᱚᱱᱟ ᱢᱟᱧ ᱵᱩᱡᱷᱟᱹᱣ ᱫᱟᱜ ᱠᱟᱱ ᱜᱮᱭᱟ᱾ ᱟᱫᱚ ᱱᱚᱣᱟ ᱵᱞᱮᱡᱟᱨ ᱠᱚ, ᱵᱩᱴ ᱠᱚ, ᱠᱟᱪᱟ ᱠᱚ, ᱚᱱᱟ ᱠᱚᱫᱚ ᱪᱮᱫ ᱠᱷᱟᱹᱛᱤᱨ? ᱢᱟᱱᱮ, ᱟᱢ ᱫᱚᱢ ᱞᱟᱹᱭᱮᱜᱼᱟ ᱡᱮ ᱱᱚᱜᱼᱚ ᱱᱟ ᱠᱷᱟᱹᱞᱤ ᱱᱚᱣᱟ ᱜᱮᱧᱡᱤ ᱥᱩᱢᱩᱝ ᱛᱤᱧ ᱪᱟᱞᱟᱣ ᱠᱚᱜᱼᱟ? ᱚᱱᱟ ᱵᱟᱝ ᱨᱮᱦᱚᱸ ᱱᱚᱜᱼᱚ ᱱᱟ ᱜᱟᱱ ᱠᱚᱜ ᱜᱮᱭᱟ ᱦᱩᱱᱟᱹᱝ᱾ ᱱᱤᱭᱟᱹ? ᱱᱚᱣᱟ ᱫᱚ ᱪᱮᱫ ᱠᱷᱟᱹᱛᱤᱨᱮᱢ ᱦᱟᱨᱟᱣ ᱠᱮᱜᱼᱟ? ᱱᱚᱣᱟ ᱛᱮᱢ ᱩᱰᱩᱠᱚᱜ ᱠᱟᱱᱟ? ᱟᱨ ᱵᱟ ᱪᱮᱛᱟ? ᱪᱮᱫ ᱤᱧ ᱢᱮᱛᱟᱢᱟ? ᱱᱚᱣᱟ ᱛᱚ ᱪᱮᱫ ᱠᱷᱟᱹᱛᱤᱨ ᱤᱧ ᱦᱚᱨᱚᱜ ᱠᱟᱜ ᱤᱧ ᱞᱟᱹᱭᱟᱢᱟ? ᱪᱮᱫ ᱠᱷᱟᱹᱛᱤᱨ? ᱛᱮᱦᱮᱧ ᱫᱚ ᱦᱟᱴ ᱠᱟᱱᱟ᱾ ᱦᱮᱸ᱾ ᱟᱹᱰᱤ ᱜᱟᱱ ᱦᱚᱲ ᱠᱚ ᱦᱤᱡᱩᱜᱼᱟ ᱦᱟᱴ ᱵᱟᱴ᱾ ᱦᱮᱸ᱾ ᱦᱮᱸ? ᱛᱚ ᱩᱱᱠᱩ ᱛᱟᱞᱟᱨᱮ ᱠᱟᱹᱴᱤᱡ ᱫᱚ ᱢᱤᱫᱴᱟᱝ VIP ᱞᱮᱠᱟ ᱧᱮᱞᱚᱜ ᱫᱚᱨᱠᱟᱨ ᱥᱮ᱾ ᱟᱪᱪᱷᱟ, ᱟᱪᱪᱷᱟ, ᱚᱱᱟ ᱠᱷᱟᱹᱛᱤᱨ ᱵᱟᱝ, ᱦᱮᱸ, VIP ᱧᱚᱜ ᱧᱮᱞᱚᱜᱼᱟ᱾ ᱦᱮᱸ᱾ ᱦᱟᱺᱰᱤ ᱫᱚ ᱦᱟᱸᱜ ᱵᱟᱢ ᱛᱚᱜᱚᱡᱟ? ᱦᱟᱺᱰᱤ ᱫᱚᱧ ᱛᱚᱜᱚᱡ ᱜᱮᱭᱟ᱾ ᱚᱱᱟ ᱵᱷᱟᱹᱴᱤ ᱨᱮᱠᱚ ᱠᱚᱭᱚᱜ ᱟᱢᱟ, ᱮ ᱦᱮ, ᱱᱩᱱᱟᱹᱜ ᱥᱚᱡᱽ ᱵᱚᱡᱽ ᱟᱛᱮ ᱦᱮᱡ ᱟᱠᱟᱱᱟ, ᱦᱟᱺᱰᱤ ᱧᱩ ᱧᱩᱭ ᱠᱟᱱᱟ᱾ ᱪᱮᱫ ᱠᱚ ᱞᱟᱹᱭᱟ ᱞᱟᱹᱭ ᱢᱮᱥᱮ? ᱦᱟᱺᱰᱤ ᱧᱩ ᱛᱚᱜᱚᱡ ᱚᱱᱟ ᱫᱚ ᱵᱷᱮᱜᱟᱨ ᱠᱟᱛᱷᱟ ᱠᱟᱱᱟ, ᱵᱩᱡᱷᱟᱹᱣ? ᱢᱮᱱᱠᱷᱟᱱ ᱦᱚᱨᱚᱜ ᱵᱟᱸᱫᱮ ᱢᱤᱫᱴᱟᱝ ᱵᱷᱮᱜᱟᱨ ᱠᱟᱛᱷᱟ ᱠᱟᱱᱟ᱾ ᱦᱳᱭ, ᱵᱩᱡᱷᱟᱹᱣ? ᱡᱟᱦᱟᱸ ᱜᱚᱫ ᱟᱠᱟᱱ ᱜᱮ ᱪᱚᱞᱚ᱾ ᱟᱨ ᱟᱞᱚᱢ ᱡᱟᱹᱥᱛᱤ ᱟᱞᱚᱢ ᱧᱩᱭᱟ ᱢᱮᱛᱟᱢ᱾ ᱟᱨᱮ, ᱩᱱᱟᱹᱜ ᱫᱚ ᱦᱟᱸᱜ ᱵᱟᱹᱧ ᱧᱩᱭᱟ, ᱤᱧᱟᱹᱜ ᱦᱚᱸ ᱢᱤᱫᱴᱟᱝ ᱥᱴᱮᱡᱽ ᱢᱮᱱᱟᱜ ᱛᱤᱧᱟ ᱥᱮ᱾ ᱮ ᱜᱚ, ᱥᱴᱮᱡᱽ ᱫᱚ ᱵᱟᱝᱟ᱾ ᱟᱫᱚ? ᱯᱨᱮᱥᱴᱤᱡᱽ᱾ ᱚ, ᱯᱨᱮᱥᱴᱤᱡᱽ᱾ ᱦᱳᱭ᱾ ᱚ, ᱥᱴᱮᱡᱽ ᱤᱧ ᱞᱟᱹᱭ ᱠᱮᱜᱼᱟ᱾ ᱦᱚᱸ, ᱡᱟᱦᱟᱸ ᱠᱟᱱ ᱜᱮ, ᱪᱚᱞᱚ, ᱪᱚᱞᱚ ᱞᱟᱝ᱾ ᱦᱤᱡᱩᱜ ᱢᱮ᱾ ᱦᱚᱸ᱾ ᱞᱚᱜᱚᱱ ᱦᱤᱡᱩᱜ ᱢᱮ᱾ ᱦᱟᱯᱮ ᱛᱤᱸᱜᱩᱱ ᱢᱮ᱾ ᱪᱮᱫᱟᱜ ᱛᱟᱨ ᱯᱟᱹᱪᱷᱞᱟᱹ ᱠᱷᱚᱱᱮᱢ ᱦᱚᱧ ᱠᱟᱱᱟ? ᱠᱷᱟᱹᱞᱤ ᱡᱷᱚᱛᱚᱱᱟᱜ ᱰᱤᱥᱴᱟᱨᱵ ᱪᱟᱵᱟᱜ ᱠᱟᱱᱟ, ᱵᱩᱡᱷᱟᱹᱣ? ᱪᱮᱫ ᱮᱢ ᱰᱤᱥᱴᱟᱨᱵ ᱜᱚᱫᱚᱜ ᱠᱟᱱᱟ? ᱢᱮᱛᱟᱧ ᱢᱮᱥᱮ, ᱱᱚᱣᱟ ᱫᱚ ᱚᱠᱟ ᱦᱚᱨ ᱛᱮᱢ ᱤᱫᱤᱧ ᱠᱟᱱᱟ? ᱱᱚᱣᱟ ᱦᱚᱨ? ᱦᱳᱭ᱾ ᱱᱚᱣᱟ ᱛᱮ ᱛᱤᱥ ᱦᱚᱸ ᱵᱟᱢ ᱥᱮᱱ ᱟᱠᱟᱱᱟ? ᱱᱚᱣᱟ ᱛᱮᱫᱚ ᱛᱤᱥ ᱦᱚᱸ ᱚᱠᱟᱛᱮ ᱵᱟᱢ ᱤᱫᱤ ᱠᱟᱫᱤᱧᱟ᱾ ᱱᱚᱣᱟ ᱫᱚ ᱥᱚᱨᱴᱠᱟᱴ ᱦᱚᱨ ᱠᱟᱱᱟ᱾ ᱟᱪᱪᱷᱟ, ᱞᱚᱜᱚᱱ ᱦᱟᱴ ᱞᱟᱝ ᱥᱮᱴᱮᱨᱚᱜᱼᱟ᱾ ᱞᱚᱜᱚᱱ ᱞᱟᱝ ᱥᱮᱴᱮᱨᱚᱜᱼᱟ, ᱞᱚᱜᱚᱱ ᱦᱟᱴ ᱵᱟᱴ ᱠᱟᱛᱮ ᱞᱚᱜᱚᱱ ᱞᱟᱝ ᱨᱩᱣᱟᱹᱲᱟ᱾ ᱠᱟᱛᱷᱟᱢ ᱵᱩᱡᱷᱟᱹᱣ ᱠᱮᱫᱟ? ᱟᱪᱪᱷᱟ, ᱦᱳᱭ ᱛᱚᱵᱮ᱾ ᱵᱩᱡᱷᱟᱹᱣ ᱠᱮᱫᱟ? ᱦᱮᱸ᱾ ᱪᱮᱫ ᱠᱚᱞᱟᱝ ᱦᱟᱛᱟᱣᱟᱢ ᱩᱭᱦᱟᱹᱨ ᱠᱟᱜᱼᱟ ᱥᱮ? ᱟᱫᱚ ᱵᱟᱹᱧ ᱩᱭᱦᱟᱹᱨ ᱠᱟᱜᱼᱟ, ᱦᱟᱱᱟ ᱫᱮᱠᱷᱟ ᱜᱮᱞᱟᱝ ᱥᱟᱠᱨᱟᱛ ᱮᱱ ᱫᱚ᱾ ᱦᱳᱭ, ᱪᱮᱫ ᱢᱟᱥᱮ? ᱴᱩᱠᱩᱡ ᱞᱟᱝ ᱦᱟᱛᱟᱣᱟ᱾ ᱴᱩᱠᱩᱡ ᱢᱤᱫᱴᱮᱱ᱾ ᱱᱟᱣᱟ ᱴᱩᱠᱩᱡ ᱨᱮ ᱫᱟᱠᱟ ᱪᱚᱸᱫᱟ ᱦᱩᱭᱩᱜᱼᱟ᱾ ᱟᱨ ᱪᱮᱞᱟᱝ ᱢᱤᱫᱴᱤᱡ ᱞᱟᱝ ᱦᱟᱛᱟᱣᱟ᱾ ᱠᱟᱨᱟᱦᱤ᱾ ᱦᱳᱭ᱾ ᱦᱟᱴᱟᱜ ᱢᱤᱫᱴᱤᱡ, ᱚᱱᱟ ᱦᱟᱴᱟᱜ᱾ ᱛᱟᱵᱮᱱ ᱠᱷᱟᱹᱡᱟᱹᱲᱤ ᱥᱤᱯᱤ ᱦᱩᱭᱩᱜᱼᱟ᱾ ᱚᱱᱟ ᱢᱤᱫᱴᱤᱡ᱾ ᱟᱨ ᱪᱮᱫ? ᱜᱩᱲ᱾ ᱦᱳᱭ᱾ ᱜᱩᱲ ᱞᱟᱜᱟᱣ ᱠᱟᱛᱮ ᱥᱤᱯᱤ ᱦᱩᱭᱩᱜᱼᱟ᱾ ᱜᱩᱲ᱾ ᱟᱨ ᱪᱮᱫ? ᱛᱟᱯᱚᱨᱮ ᱦᱚᱞᱚᱝ ᱢᱟ ᱟᱢᱮᱢ ᱦᱩᱲᱩᱝ ᱟᱹᱜᱩᱭᱟ᱾ ᱦᱚᱞᱚᱝ ᱦᱟᱸᱜ ᱤᱧ ᱦᱩᱲᱩᱝ ᱟᱹᱜᱩᱭᱟ᱾ ᱟᱫᱚ ᱪᱟᱣᱞᱮᱧ ᱜᱩᱢ ᱦᱚᱴᱚ ᱟᱠᱟᱜᱼᱟ᱾ ᱨᱚᱦᱚᱲ ᱨᱚᱦᱚᱲ ᱠᱷᱟᱹᱡᱟᱹᱲᱤ ᱠᱟᱠᱟᱲ ᱡᱟᱝ ᱯᱤᱴᱷᱟᱹ᱾ ᱦᱳᱭ, ᱦᱳᱭ, ᱠᱷᱟᱹᱡᱟᱹᱲᱤ᱾ ᱠᱷᱟᱹᱡᱟᱹᱲᱤ ᱛᱟᱵᱮᱱ᱾ ᱟᱪᱪᱷᱟ, ᱟᱪᱪᱷᱟ, ᱯᱩᱨᱟᱹ ᱨᱚᱦᱚᱲᱟᱜ᱾ ᱚᱫᱟᱣᱟᱜ ᱫᱚ ᱵᱟᱞᱟᱝ ᱦᱟᱛᱟᱣᱟ, ᱚᱫᱟᱣᱟᱜ ᱫᱚ ᱵᱟᱝ ᱜᱟᱱᱚᱜᱼᱟ᱾ ᱯᱩᱨᱟᱹ ᱨᱚᱦᱚᱲᱟᱜ, ᱡᱮᱢᱚᱱ ᱠᱟᱠᱟᱲ ᱡᱟᱝ ᱯᱤᱴᱷᱟᱹ᱾ ᱥᱩᱠᱨᱤ ᱡᱤᱞ ᱦᱟᱸᱜ ᱞᱟᱝ ᱟᱹᱜᱩ ᱛᱚᱨᱟᱭ ᱫᱚ᱾ ᱥᱩᱠᱨᱤ ᱡᱤᱞ ᱥᱟᱞᱟᱜ ᱯᱩᱨᱟᱹ ᱥᱚᱲᱚᱢ ᱜᱚᱫ ᱠᱟᱜᱼᱟᱭ ᱦᱟᱸᱜ᱾ ᱜᱟᱱᱚᱜᱼᱟ, ᱦᱮᱸ᱾ ᱢᱩᱪᱟᱹᱫ ᱨᱮᱫᱚ ᱦᱟᱸᱜ ᱟᱞᱚᱢ ᱢᱟᱱᱮ, ᱦᱟᱺᱰᱤ ᱛᱤᱧ ᱯᱚᱠᱟᱣ ᱧᱚᱜᱟ ᱠᱟᱹᱴᱤᱡ᱾ ᱚᱱᱟ ᱫᱚ ᱵᱟᱢ ᱦᱤᱲᱤᱧ ᱫᱟᱲᱮᱭᱟᱜ ᱠᱟᱱᱟ, ᱡᱟᱦᱟᱱᱟᱜ ᱫᱚᱢ ᱦᱤᱲᱤᱧᱟ, ᱱᱚᱣᱟ ᱫᱚ ᱵᱟᱢ ᱦᱤᱲᱤᱧ ᱫᱟᱲᱮᱭᱟᱜᱼᱟ ᱟᱢ ᱫᱚ᱾ ᱠᱚᱢ ᱫᱷᱟᱨᱟ, ᱪᱮᱫᱟᱜ ᱥᱮ ᱛᱮᱦᱮᱧ ᱫᱚ ᱦᱟᱸᱜ ᱩᱱᱟᱹᱜ ᱵᱟᱠᱚ ᱤᱢᱟᱹᱧᱟ, ᱟᱠᱚ ᱦᱚᱸ ᱠᱟᱹᱴᱤᱡ ᱞᱟᱡᱟᱣ ᱠᱚ ᱵᱩᱡᱷᱟᱹᱣᱟ, ᱰᱮᱞᱤ ᱠᱟᱥᱴᱚᱢᱟᱨ ᱨᱮᱦᱚᱸ, ᱢᱟᱱᱮ ᱱᱚᱜᱼᱚᱭ ᱵᱞᱮᱡᱟᱨ ᱠᱚ ᱦᱚᱨᱚᱜ ᱠᱟᱛᱮ ᱞᱟᱹᱭᱟ ᱠᱚ, "ᱩᱰᱤ VIP ᱦᱚᱲᱮ ᱦᱮᱡ ᱮᱱ ᱫᱚ᱾" ᱠᱟᱹᱴᱤᱡ ᱛᱟᱞᱟᱝ ᱞᱮ ᱮᱢᱟᱭᱟ᱾ ᱠᱚᱢ ᱧᱚᱜ᱾ ᱦᱳᱭ, ᱚᱱᱟ ᱚᱱᱩᱥᱟᱨ ᱜᱮ ᱟᱢ ᱠᱟᱹᱴᱤᱡ ᱛᱟᱞᱟᱝ ᱧᱩᱭ ᱢᱮ, ᱦᱳᱭ᱾ ᱦᱳᱭ᱾ ᱟᱞᱚᱢ ᱵᱩᱞ ᱵᱟᱲᱟᱜᱼᱟ, ᱢᱮᱛᱟᱢ ᱠᱟᱹᱱᱟᱹᱧ᱾ ᱵᱟᱝᱟ, ᱵᱟᱝᱟ᱾ ᱟᱢ ᱜᱮ ᱤᱧ ᱥᱟᱵ ᱦᱚᱪᱚ ᱪᱚᱞᱚ ᱦᱟᱸᱜ, ᱱᱚᱜᱼᱚᱭ ᱱᱚᱣᱟ, ᱚᱱᱮ ᱚᱱᱟ ᱛᱟᱞᱟᱨᱮ ᱢᱤᱫᱴᱮᱱ ᱵᱤᱨ ᱧᱮᱞᱚᱜ ᱠᱟᱱ ᱫᱚ᱾ ᱚᱠᱟ, ᱚᱠᱟ? ᱚᱱᱮ ᱚᱱᱟ ᱦᱩᱰᱤᱧ ᱧᱚᱜ ᱵᱤᱨ᱾ ᱮᱱᱮ ᱤᱱᱟᱹ ᱞᱟᱝ ᱯᱟᱨᱚᱢ ᱠᱮᱫ ᱠᱷᱟᱱ ᱜᱮ ᱥᱮᱴᱮᱨ ᱱᱟᱞᱟᱝ ᱦᱟᱴ᱾ ᱟᱪᱪᱷᱟ, ᱟᱪᱪᱷᱟ᱾ ᱪᱚᱞᱚ᱾ ᱪᱚᱞᱚ, ᱫᱮᱞᱟ᱾ ᱪᱚᱞᱚ ᱞᱟᱝ᱾ ᱟᱭᱳ, ᱟᱭᱳ᱾ ᱦᱟ ᱵᱟᱵᱟ ᱨᱮ, ᱛᱤ ᱠᱚ ᱦᱟᱹᱥᱩ ᱪᱟᱵᱟ ᱠᱤᱫᱤᱧ ᱫᱚ ᱱᱟ᱾ ᱩᱱᱟᱹᱜ ᱡᱳᱨ ᱦᱟᱢᱟᱞ ᱠᱟᱱᱟ ᱥᱮ, ᱩᱱᱟᱹᱜ ᱜᱟᱱ ᱡᱤᱱᱤᱥ ᱢᱮᱱᱟᱜ ᱫᱚ ᱪᱮᱫᱟᱜ ᱵᱟᱝ ᱦᱟᱢᱟᱞᱟ ᱢᱟᱥᱮ? ᱟᱨ ᱱᱩᱭ ᱦᱚᱸ᱾ ᱚᱠᱟᱭᱮᱱᱟᱭ ᱱᱩᱭ ᱦᱚᱲ ᱫᱚ? ᱢᱟᱥᱮ, ᱴᱩᱠᱩᱡ ᱠᱚ ᱠᱟᱨᱟᱦᱤ ᱠᱚᱧ ᱮᱢᱟᱫᱮᱛᱮ ᱢᱮᱛᱟᱭ ᱠᱟᱱ ᱫᱚᱧ, "ᱦᱤᱡᱩᱜ ᱢᱮ ᱤᱧ ᱛᱟᱭᱚᱢ ᱛᱟᱭᱚᱢ ᱛᱮ᱾" ᱩᱠᱩᱨᱤᱡ ᱛᱟᱢ? ᱧᱮᱞ ᱧᱟᱢ ᱦᱚᱸ ᱵᱟᱭ ᱧᱮᱞ ᱧᱟᱢᱚᱜ ᱠᱟᱱ, ᱛᱤᱱᱟᱹᱜ ᱥᱟᱺᱜᱤᱧ ᱨᱮ ᱛᱟᱨ ᱢᱮᱱᱟᱭᱟ᱾ ᱢᱮᱛᱟᱫᱮ ᱛᱟᱦᱮᱸᱧ, "ᱦᱟᱺᱰᱤ ᱯᱟᱹᱣᱨᱟᱹ ᱫᱚ ᱟᱞᱚᱢ ᱧᱩᱭᱟ", ᱮᱱᱛᱮ ᱨᱮᱦᱚᱸ ᱵᱟᱭ ᱟᱸᱡᱚᱢ ᱞᱮᱫ ᱜᱮᱭᱟ, ᱧᱩ ᱠᱮᱫ ᱜᱮᱭᱟᱭ᱾ ᱢᱟᱥᱮ, ᱢᱟᱥᱮ, ᱪᱮᱫ ᱮᱢ ᱢᱮᱛᱟᱭᱟ ᱱᱩᱭ ᱦᱚᱲ ᱫᱚ? ᱮᱱᱟ ᱪᱟᱞᱟᱣ ᱠᱟᱛᱮ ᱧᱮᱞ ᱟᱹᱜᱩᱭᱮ ᱥᱮ ᱟᱡᱛᱮ ᱦᱤᱡᱩᱜᱼᱟᱭ᱾ ᱵᱟᱝ ᱜᱟᱱᱚᱜᱼᱟ, ᱚᱱᱟ ᱩᱱᱟᱹᱜ ᱜᱟᱱ ᱡᱤᱱᱤᱥᱤᱧ ᱮᱢ ᱠᱟᱫᱮ ᱫᱚ ᱥᱟᱵ᱾ ᱦᱟᱯᱮ ᱵᱟᱠᱷᱟᱱ ᱱᱚᱣᱟ ᱠᱚᱫᱚ ᱱᱚᱛᱮ ᱨᱮᱜᱤᱧ ᱵᱟᱹᱜᱤᱭᱟᱜᱼᱟ, ᱵᱟᱠᱷᱟᱱᱤᱧ ᱧᱮᱞ ᱟᱹᱜᱩ ᱢᱟᱲᱟᱝᱮ᱾ ᱚᱦᱚᱸᱜ, ᱱᱚᱛᱮ ᱨᱤᱧ ᱵᱟᱹᱜᱤᱭᱟᱜ ᱠᱷᱟᱱ ᱮᱱᱦᱚᱸ ᱚᱠᱚᱭ ᱠᱚᱠᱚ ᱦᱤᱡᱩᱜᱼᱟ ᱡᱩᱫᱤ ᱠᱚ ᱤᱫᱤ ᱜᱚᱫ ᱠᱟᱜ ᱛᱤᱧᱟ᱾ ᱟᱹᱰᱤ ᱦᱟᱢᱟᱞ ᱠᱟᱱᱟ ᱟᱨ ᱱᱩᱭ ᱦᱚᱲ᱾ ᱵᱟᱝ, ᱚᱱᱠᱟ ᱠᱟᱛᱷᱟ ᱫᱚ ᱮᱢᱚᱜ ᱟᱯᱮ ᱥᱮ ᱵᱟᱝ, ᱞᱟᱹᱭ ᱩᱛᱟᱹᱨ ᱯᱮ᱾ ᱠᱟᱛᱷᱟ ᱫᱚ ᱦᱩᱭᱩᱜ ᱠᱟᱱᱟ, ᱢᱤᱫ ᱥᱮᱨᱢᱟ ᱨᱮ ᱢᱤᱫ ᱫᱷᱟᱣ ᱞᱮ ᱦᱤᱡᱩᱜ ᱠᱟᱱᱟ ᱜᱟᱹᱲᱤ ᱟᱥᱮᱱ᱾ ᱟᱞᱮ ᱫᱚ ᱫᱤᱱ ᱫᱚ ᱜᱟᱹᱲᱤ ᱟᱥᱮᱱ ᱫᱚ ᱵᱟᱞᱮ ᱦᱤᱡᱩᱜ ᱠᱟᱱᱟ, ᱢᱤᱫ ᱥᱮᱨᱢᱟ ᱨᱮ ᱢᱤᱫ ᱫᱷᱟᱣ᱾ ᱵᱚᱞᱮ ᱮᱢᱚᱜ ᱟᱯᱮ ᱥᱮ ᱵᱟᱝ, ᱞᱟᱹᱭ ᱯᱮ᱾ ᱵᱚᱞᱮ ᱵᱷᱤᱛᱚᱨ ᱨᱮᱢᱟ ᱛᱟᱝ ᱦᱟᱺᱰᱤ, ᱫᱩᱣᱟᱹᱨ ᱨᱮᱢᱟ ᱵᱚᱰᱚᱡ ᱥᱚᱰᱚᱡ᱾ ᱛᱟᱝ ᱦᱟᱺᱰᱤ ᱫᱤᱞᱮ ᱱᱟᱭᱚ, ᱵᱚᱲᱚ ᱫᱷᱚᱨᱢᱚ ᱦᱚᱵᱮ᱾ ᱵᱚᱰᱚᱡ ᱦᱟᱺᱰᱤ ᱫᱤᱞᱮ ᱱᱟᱭᱚ, ᱱᱟᱭ ᱫᱷᱚᱨᱢᱚ ᱦᱚᱵᱮ᱾ ᱵᱚᱞᱮ ᱫᱤᱧ ᱫᱟᱝ ᱫᱤᱧ ᱞᱩᱴᱩᱠᱩ ᱞᱩᱴᱩᱠᱩ᱾ ᱵᱚᱞᱮ ᱫᱤᱧ ᱫᱟᱝ ᱨᱟᱥᱮ᱾ ᱱᱮᱢ ᱠᱷᱟᱱ ᱫᱚ ᱱᱮᱢᱟ ᱞᱮᱯᱮ ᱭᱳ, ᱵᱟᱝᱠᱷᱟᱱ ᱫᱚ ᱢᱚᱬᱮ ᱞᱮ ᱵᱟᱥᱟ ᱯᱮ᱾ ᱵᱟᱥᱟ? ᱚᱠᱟᱨᱮᱢ ᱵᱟᱥᱟᱭᱮᱱᱟ? ᱮ ᱵᱟᱯ ᱨᱮ, ᱵᱟᱥᱟ, ᱢᱟᱱᱮ ᱵᱟᱠᱚ ᱮᱢᱚᱜ ᱠᱟᱱ ᱠᱷᱟᱱ ᱵᱟᱥᱟ ᱦᱩᱭᱩᱜᱼᱟ, ᱵᱩᱡᱷᱟᱹᱣ? ᱦᱚᱸ, ᱚᱠᱟᱨᱮᱢ ᱵᱟᱥᱟᱭᱮᱱᱟ? ᱚᱱᱮ ᱡᱮ ᱮᱢ ᱠᱷᱟᱱ ᱫᱚ ᱮᱢᱟ ᱞᱮᱯᱮ᱾ ᱟᱪᱪᱷᱟ᱾ ᱵᱟᱝᱠᱷᱟᱱ ᱫᱚ ᱢᱚᱬᱮ ᱢᱟᱦᱟ ᱞᱮ ᱵᱟᱥᱟ᱾ ᱚᱠᱟᱨᱮᱢ ᱵᱟᱥᱟᱭᱮᱱᱟ ᱦᱮᱸ? ᱟᱢ ᱫᱚ ᱢᱟᱱᱮ ᱪᱟᱹᱣᱰᱤ ᱦᱟᱴᱮᱢ ᱪᱟᱞᱟᱣ ᱟᱠᱟᱱᱟ, ᱱᱚᱰᱮ ᱜᱟᱹᱲᱤᱢ ᱟᱥᱮᱱ ᱠᱮᱫ ᱠᱚᱜᱮᱭᱟ ᱵᱟ? ᱪᱟᱹᱣᱰᱤ ᱦᱟᱴ? ᱟᱫᱚ ᱪᱟᱹᱣᱰᱤ ᱦᱟᱴ ᱠᱷᱚᱱ ᱚᱲᱟᱜ ᱫᱚ ᱟᱹᱣᱨᱤᱢ ᱨᱩᱣᱟᱹᱲᱟ, ᱱᱚᱰᱮ ᱜᱟᱹᱲᱤᱢ ᱟᱥᱮᱱᱮᱫ ᱠᱚᱣᱟ᱾ ᱜᱟᱹᱲᱤ ᱟᱥᱮᱱ ᱞᱮ ᱦᱮᱡ ᱞᱮᱱ ᱫᱚ᱾ ᱦᱚᱸ, ᱜᱟᱹᱲᱤ ᱟᱥᱮᱱ ᱯᱮ ᱦᱮᱡ ᱞᱮᱱᱟ᱾ ᱩᱠᱩᱨ ᱠᱚ ᱛᱟᱢ ᱡᱚᱴᱟ ᱟᱨ ᱩᱠᱩᱨ ᱠᱚ ᱛᱟᱢ ᱜᱟᱹᱲᱤ? ᱜᱟᱹᱲᱤ? ᱵᱩᱰᱷᱤ ᱜᱟᱹᱲᱤ ᱫᱚ᱾ ᱵᱩᱰᱷᱤ ᱜᱟᱹᱲᱤ, ᱡᱟᱱᱛᱮᱫ ᱜᱟᱹᱲᱤ᱾ ᱢᱮᱛᱟᱜ ᱢᱮ ᱛᱟᱦᱮᱸᱫ ᱟᱞᱚᱢ ᱧᱩᱭᱟ, ᱵᱟᱢ ᱟᱸᱡᱚᱢ ᱞᱮᱜᱼᱟ᱾ ᱦᱟᱴ ᱠᱷᱚᱱᱮᱢ ᱨᱩᱣᱟᱹᱲᱮᱱᱟ, ᱦᱟᱭ ᱴᱩᱠᱩᱡ ᱠᱚ ᱪᱮᱞᱟᱝ ᱠᱚ ᱦᱟᱱᱮᱢ ᱨᱟᱹᱯᱩᱫ ᱪᱟᱵᱟ ᱠᱮᱫ ᱛᱤᱧᱟ, ᱦᱟᱭ ᱨᱮ, ᱦᱟᱭ ᱨᱮ᱾ ᱟᱭᱳ ᱵᱟᱵᱟ᱾ ᱟᱭᱳ, ᱠᱟᱹᱢᱤ ᱠᱟᱹᱢᱤ ᱛᱤᱧ ᱯᱩᱭᱥᱟᱹ ᱡᱟᱣᱨᱟ ᱞᱮᱫᱼᱟ, ᱱᱟᱜᱼᱟᱭ ᱱᱚᱜᱼᱚ ᱱᱚᱝᱠᱟ ᱟᱹᱫᱤᱧᱟᱢ᱾ ᱪᱷᱤ, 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 ᱪᱷᱤ᱾ ᱚᱠᱚᱭ ᱨᱟᱹᱯᱩᱫ? ᱚᱠᱚᱭ ᱨᱟᱹᱯᱩᱫ ᱠᱮᱫ? ᱢᱮᱱᱫᱚ ᱤᱧᱤᱧ ᱜᱷᱚᱞᱴᱟᱣ ᱞᱮᱱᱟ᱾ ᱟᱫᱚ ᱵᱟᱝ, ᱚᱠᱚᱭ ᱛᱟᱨᱤᱧ ᱵᱮᱨᱮᱫ ᱠᱮᱫᱮᱭᱟ? ᱚᱠᱚᱭ ᱛᱟᱨᱮ ᱵᱮᱨᱮᱫ ᱮᱱᱟ? ᱢᱟᱱᱮ ᱥᱟᱹᱨᱤ ᱨᱮᱫᱚ ᱟᱞᱟᱝ ᱢᱟ ᱦᱟᱴ ᱞᱟᱝ ᱪᱟᱞᱟᱣᱟ᱾ ᱦᱟᱴ ᱞᱟᱝ ᱪᱟᱞᱟᱣᱟ ᱪᱮᱛᱟ? ᱟᱫᱚ ᱤᱧ ᱢᱟ ᱜᱟᱹᱲᱤ ᱟᱥᱮᱱ ᱞᱮᱠᱟᱧ ᱵᱩᱡᱷᱟᱹᱣ ᱠᱮᱫ᱾ ᱜᱟᱹᱲᱤ ᱟᱥᱮᱱ? ᱦᱮᱸ? ᱥᱟᱠᱨᱟᱛ ᱨᱮᱢ ᱡᱚᱢ ᱟᱠᱟᱜᱼᱟ ᱞᱮᱴᱚ ᱯᱤᱴᱷᱟᱹ ᱠᱚ? ᱵᱟᱝᱟ ᱜᱟᱹᱲᱤᱢ ᱛᱚ᱾ ᱟᱥᱮᱱ ᱠᱮᱫ ᱠᱚᱫᱚ? ᱟᱫᱚ ᱛᱚᱵᱮ ᱪᱟᱹᱣᱰᱤ ᱦᱟᱴ ᱞᱟᱝ ᱪᱟᱞᱟᱣ ᱞᱮᱱᱟ ᱛᱮᱦᱮᱧ ᱫᱚ᱾ ᱦᱚᱸ, ᱢᱟᱱᱮ ᱤᱧ ᱫᱚᱧ ᱜᱷᱚᱞᱴᱟᱣ ᱟᱠᱟᱫ, ᱚᱦᱚᱧ ᱩᱭᱦᱟᱹᱨ ᱠᱮᱜᱼᱟ᱾ ᱢᱟᱱᱮ ᱵᱟᱝᱟᱧ ᱞᱟᱹᱭᱮᱫ ᱛᱟᱦᱮᱸᱜᱼᱟ, ᱵᱟᱝᱟᱧ ᱞᱟᱹᱭᱮᱫ ᱛᱟᱦᱮᱸᱜᱼᱟ ᱧᱩ, ᱦᱳᱭ, ᱵᱩᱡᱷᱟᱹᱣ? ᱟᱢ ᱢᱟ ᱵᱟᱝᱟ ᱜᱮ, ᱢᱟᱱᱮ, ᱛᱤᱥᱮᱢ ᱦᱩᱭᱟ? ᱱᱚᱜᱼᱚᱭ ᱡᱮ ᱵᱞᱮᱡᱟᱨ ᱠᱚ ᱦᱚᱨᱚᱜ ᱠᱟᱛᱮ ᱵᱟᱹᱧ ᱧᱩᱭᱟ ᱢᱮᱱᱛᱮ, ᱚᱱᱟ ᱠᱷᱟᱹᱛᱤᱨ ᱦᱚᱨᱚᱜ ᱠᱟᱛᱮ ᱤᱧ ᱥᱮᱱ ᱞᱮᱱᱟ᱾ ᱢᱟᱱᱮ ᱱᱩᱭ ᱚᱠᱚᱭᱤᱧ ᱞᱟᱹᱭᱟ ᱢᱟᱥᱮ? ᱚᱠᱚᱭ ᱛᱟᱨ? ᱚᱠᱚᱭᱟᱜ ᱠᱟᱛᱷᱟᱧ ᱞᱟᱹᱭᱟ? ᱚᱠᱚᱭ ᱵᱩᱰᱷᱤ ᱠᱟᱛᱷᱟᱧ ᱞᱟᱹᱭᱟ? ᱡᱟᱦᱟᱸᱭ ᱵᱩᱰᱷᱤ, ᱚᱠᱚᱭ ᱵᱩᱰᱷᱤ ᱵᱟᱭ ᱪᱤᱱᱦᱟᱹᱣ ᱟᱠᱟᱫ ᱢᱮᱭᱟ ᱟᱢ ᱫᱚ? ᱦᱮᱸ? ᱨᱤᱴᱷᱤ ᱵᱩᱰᱷᱤ ᱦᱚᱸᱭ ᱮᱢᱟᱫᱤᱧᱟᱭ ᱢᱟᱜᱽᱲᱟ ᱛᱮ᱾ ᱦᱮᱸ? ᱛᱟᱯᱚᱨᱮ ᱥᱩᱜᱤ ᱵᱩᱰᱷᱤ ᱦᱚᱸᱭ ᱮᱢᱟᱫᱮᱭᱟ, ᱩᱱᱤ ᱦᱚᱸ ᱢᱟᱜᱽᱲᱟ ᱛᱮ᱾ ᱵᱩᱡᱷᱟᱹᱣ ᱠᱮᱜᱼᱟᱢ? ᱛᱟᱯᱚᱨᱮ ᱱᱟᱹᱭ, ᱚᱠᱚᱭᱟᱜ ᱠᱟᱛᱷᱟ ᱢᱟᱥᱮ? ᱱᱩᱭ ᱡᱟᱦᱟᱸᱭᱟᱜ ᱡᱮ, ᱠᱚᱜᱮᱢ ᱞᱟᱹᱭ ᱠᱮᱫ ᱛᱟᱢ᱾ ᱢᱟᱹᱜᱤ ᱵᱩᱰᱷᱤ, ᱩᱱᱤ ᱦᱚᱸᱭ ᱮᱢᱟᱫᱤᱧᱟᱭ ᱢᱟᱜᱽᱲᱟ᱾ ᱞᱟᱹᱭᱮᱫᱼᱟᱭ, "ᱟᱢ ᱫᱚ ᱛᱮᱦᱮᱧ ᱫᱚ ᱠᱩᱴ ᱵᱩᱴᱮᱢ ᱦᱚᱨᱚᱜ ᱠᱟᱜᱼᱟ᱾" ᱟᱹᱰᱤ ᱦᱤᱨᱳ ᱞᱮᱠᱟᱢ ᱧᱮᱞᱚᱜ ᱠᱟᱱᱟ, ᱦᱳᱭ᱾ ᱱᱟᱜᱼᱟᱭ ᱧᱩ ᱧᱚᱜ ᱢᱮ᱾ ᱜᱚᱲᱚᱢ ᱥᱟᱹᱜᱟᱹᱭ ᱥᱮ? ᱜᱚᱲᱚᱢ ᱥᱟᱹᱜᱟᱹᱭ᱾ ᱜᱚᱲᱚᱢ ᱵᱩᱰᱷᱤ᱾ ᱡᱟᱱᱛᱮᱫ ᱥᱟᱹᱜᱟᱹᱭ᱾ ᱡᱟᱦᱟᱸ ᱞᱮᱠᱟ ᱱᱚᱣᱟ ᱨᱟᱹᱯᱩᱫ ᱟᱠᱟᱫ ᱛᱤᱧᱟ, ᱚᱱᱠᱟ ᱜᱮ ᱪᱟᱞᱟᱣ ᱠᱟᱛᱮ ᱟᱹᱜᱩᱣᱟᱹᱧ ᱢᱮ, ᱢᱮᱛᱟᱢ ᱠᱟᱹᱱᱟᱹᱧ᱾ ᱢᱟᱱᱮ ᱯᱩᱨᱟᱹ ᱨᱟᱹᱯᱩᱫ ᱪᱟᱵᱟᱭᱮᱱᱟ᱾ ᱛᱮᱦᱮᱧ ᱜᱮ ᱪᱟᱞᱟᱜ ᱢᱮ, ᱧᱤᱫᱟᱹ ᱨᱮᱦᱚᱸ ᱤᱧ ᱫᱚᱧ ᱦᱟᱛᱟᱣ ᱜᱮᱭᱟ ᱴᱩᱠᱩᱡ ᱟᱨ ᱠᱟᱨᱟᱦᱤ ᱫᱚ᱾ ᱢᱟᱱᱮᱢ ᱦᱟᱛᱟᱣ ᱜᱮᱭᱟ? ᱟᱫᱚ ᱵᱟᱠᱷᱟᱱ ᱵᱟᱝ ᱜᱟᱱᱚᱜ ᱫᱚ, ᱪᱤᱠᱟᱹᱛᱮᱢ ᱥᱟᱠᱨᱟᱛ ᱫᱚᱢ ᱢᱟᱱᱟᱣᱟ? ᱱᱚᱣᱟ ᱫᱚ ᱯᱷᱟᱭᱞᱟᱱ ᱠᱟᱛᱷᱟᱢ ᱞᱟᱹᱭᱟ᱾ ᱯᱷᱟᱭᱱᱟᱞ᱾ ᱦᱮᱸ? ᱯᱷᱟᱭᱱᱟᱞ ᱠᱚᱫᱚ ᱵᱟᱝᱟ, ᱯᱷᱟᱭᱱᱟᱞ᱾ ᱯᱷᱟᱭᱱᱟᱞ᱾ ᱟᱢᱟᱜ ᱵᱚᱦᱚᱜ ᱨᱮ ᱡᱟ᱾ ᱡᱟᱦᱟᱸ ᱠᱟᱱ ᱜᱮ ᱟᱞᱚᱢ ᱟᱹᱲᱤᱥ᱾ ᱪᱤ, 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 ᱪᱤ᱾ ᱱᱚᱣᱟ ᱨᱮ ᱤᱭᱟᱹ ᱨᱮᱦᱚᱸ ᱜᱟᱱᱚᱜᱼᱟ ᱦᱟᱸᱜ, ᱢᱟ ᱦᱟᱸᱜ, ᱤᱭᱟᱹ ᱯᱤᱴᱷᱟᱹ ᱨᱮᱦᱚᱸ᱾ ᱵᱚᱦᱚᱜ ᱨᱮ ᱡᱟᱝ ᱜᱟᱱᱚᱜᱼᱟ ᱚᱱᱟ ᱨᱮᱫᱚ᱾ ᱦᱮᱸ? ᱱᱚᱜᱼᱚᱭ ᱱᱚᱣᱟ ᱨᱮ ᱜᱟᱱᱚᱜᱼᱟ᱾ ᱱᱚᱜᱼᱚᱭ ᱱᱚᱣᱟ ᱨᱮ ᱠᱚᱢ ᱠᱚᱢ ᱛᱮᱞᱟᱝ ᱞᱮᱴᱚᱭᱟ᱾ ᱠᱚᱢ ᱠᱚᱢ ᱛᱮ? ᱟᱢ ᱜᱮ ᱚᱱᱟ ᱫᱚ ᱛᱚᱜᱚᱡ ᱛᱟᱢ᱾ ᱟᱢᱮᱢ ᱡᱚᱢᱟ ᱥᱮ ᱦᱚᱲ ᱜᱮᱢ ᱦᱟᱹᱴᱤᱧ ᱟᱠᱚᱣᱟ? ᱡᱟᱦᱟᱸᱭ ᱦᱟᱺᱰᱤ ᱧᱩ ᱠᱚ ᱦᱤᱡᱩᱜᱼᱟ, ᱩᱱᱠᱩ ᱜᱮ ᱞᱮᱴᱚᱢ ᱮᱢᱟ ᱠᱚᱣᱟ᱾ ᱱᱟᱣᱟᱱᱟᱜ ᱟᱹᱜᱩ ᱦᱩᱭᱩᱜᱼᱟ᱾ ᱱᱟᱣᱟᱱᱟᱜ ᱟᱹᱜᱩ ᱦᱩᱭᱩᱜ ᱵᱟ ᱪᱮᱛᱟ? ᱡᱷᱚᱛᱚ ᱟᱢ ᱪᱟᱵᱟ ᱠᱮᱜᱼᱟ, ᱡᱷᱚᱛᱚ ᱟᱢ ᱪᱟᱵᱟ᱾ ᱚᱱᱟ ᱵᱩᱞ ᱠᱷᱟᱹᱛᱤᱨᱤᱧ ᱱᱚᱝᱠᱟᱭᱟ᱾ ᱵᱩᱞ ᱠᱷᱟᱹᱛᱤᱨ᱾ ᱢᱮᱛᱟᱢ ᱠᱟᱹᱱᱟᱹᱧ ᱟᱞᱚᱢ ᱧᱩᱭᱟ, ᱟᱞᱚᱢ ᱧᱩᱭᱟ᱾ ᱚᱸᱰᱮᱢ ᱟᱸᱡᱚᱢ ᱞᱮᱜᱼᱟ ᱤᱧᱟᱹᱜ ᱠᱟᱛᱷᱟ? ᱤᱧ ᱥᱮᱱ ᱢᱟ ᱱᱟᱥᱮᱱᱟᱜ ᱵᱟᱢ ᱠᱚᱭᱚᱜ ᱞᱮᱜᱼᱟ᱾ ᱧᱩ ᱟᱨ ᱧᱩ᱾ ᱦᱮᱸ, ᱮ ᱜᱚ, ᱴᱷᱤᱠᱟᱹ ᱩᱛᱟᱹᱨ ᱠᱮᱜᱼᱟᱹᱧ, ᱤᱧ ᱫᱚ ᱢᱟᱱᱮ ᱜᱷᱚᱞᱴᱟᱭᱮᱱᱟᱹᱧ, ᱠᱩᱠᱢᱩ ᱩᱛᱟᱹᱨ ᱠᱮᱜᱼᱟᱹᱧ ᱥᱟᱸᱜᱮ ᱥᱟᱝ ᱜᱟᱹᱲᱤ ᱟᱥᱮᱱ ᱨᱮᱱᱟᱜ, ᱵᱩᱡᱷᱟᱹᱣ? ᱜᱟᱹᱲᱤ ᱟᱥᱮᱱ ᱨᱮᱱᱟᱜ᱾ ᱟᱫᱚ ᱵᱟᱹᱧ ᱴᱷᱤᱠᱟᱹ ᱞᱮᱜᱼᱟ, ᱦᱟᱱᱮᱧ ᱜᱷᱚᱞᱴᱟᱣ ᱛᱚᱨᱟᱭᱮᱱᱟ, ᱠᱩᱠᱢᱩ ᱛᱟᱨᱟ ᱠᱮᱜᱼᱟᱹᱧ᱾ ᱦᱚᱸ, ᱡᱟᱦᱟᱸ ᱠᱟᱱ ᱜᱮ, ᱟᱞᱚᱢ ᱟᱹᱲᱤᱥᱚᱜᱼᱟ᱾ ᱵᱟᱹᱧ ᱟᱹᱲᱤᱥᱚᱜᱼᱟ᱾ ᱱᱟᱥᱮᱱᱟᱜ ᱠᱟᱹᱴᱤᱡ ᱤᱧ ᱜᱤᱛᱤᱡ ᱡᱤᱨᱟᱹᱣ ᱞᱮᱱ ᱜᱤᱧ᱾ ᱚᱠᱟᱨᱮᱢ ᱜᱤᱛᱤᱡᱼᱟ? ᱱᱚᱰᱮᱢ ᱜᱤᱛᱤᱡᱼᱟ? ᱱᱚᱰᱮ ᱫᱚ ᱵᱟᱝ, ᱚᱲᱟᱜ ᱥᱮᱱ ᱱᱟᱛᱮ, ᱵᱟᱠᱷᱟᱡ ᱟᱨᱦᱚᱸᱧ ᱜᱷᱚᱞᱴᱟᱣ ᱜᱚᱫ ᱠᱟᱜ, ᱟᱨᱦᱚᱸᱧ ᱨᱟᱹᱯᱩᱫᱟ᱾ ᱥᱮᱱᱚᱜ ᱟᱹᱧ, ᱟᱹᱜᱩᱭᱟᱹᱧ᱾ ᱟᱹᱜᱩᱣᱟᱹᱧᱟᱢ, ᱪᱚᱞᱚ ᱢᱟᱲᱟᱝ ᱢᱮ, ᱪᱚᱞᱚ᱾ ᱤᱧ ᱜᱤᱧ ᱢᱟᱲᱟᱝ᱾ ᱪᱚᱞᱚ ᱱᱤᱛᱚᱜ ᱢᱟᱲᱟᱝ ᱢᱮ, ᱱᱟᱦᱤ ᱤᱧ ᱢᱟᱲᱟᱝ ᱮᱱᱛᱮ ᱟᱢ ᱱᱚᱜᱼᱚ ᱱᱚᱝᱠᱟᱢ ᱠᱟᱹᱢᱤᱭᱟᱫ ᱫᱤᱧᱟ᱾ ᱱᱚᱣᱟ ᱦᱟᱴᱟᱜ ᱥᱟᱵ ᱢᱮ᱾ ᱦᱟᱴᱟᱜ ᱥᱟᱵ ᱢᱮ᱾ ᱱᱚᱣᱟ ᱠᱚᱧ ᱨᱟᱹᱯᱩᱫᱟ, ᱟᱞᱚᱢ ᱥᱟᱵ ᱦᱚᱪᱚᱧᱟ᱾ ᱪᱚᱞᱚ, ᱞᱚᱜᱚᱱ ᱪᱚᱞᱚ᱾ ᱦᱚᱸ, ᱴᱷᱤᱠ᱾ ᱞᱚᱜᱚᱱ ᱪᱚᱞᱚ᱾ ᱚᱠᱟ ᱥᱮᱱᱮᱢ ᱠᱚᱭᱚᱜᱮᱫ ᱚᱱᱛᱮ ᱫᱚ? ᱵᱟᱝ, ᱩᱱᱠᱩ ᱜᱟᱹᱲᱤ ᱟᱥᱮᱱ ᱠᱚᱲᱟ ᱠᱚ ᱚᱠᱟ? ᱜᱟᱹᱲᱤ ᱟᱥᱮᱱ, ᱜᱟᱹᱲᱤ ᱟᱥᱮᱱ᱾ ᱚᱦᱚ, ᱚᱱᱟ ᱠᱩᱠᱢᱩ ᱠᱟᱱᱟ᱾ ᱚᱱᱟ ᱫᱚ ᱠᱩᱠᱢᱩ ᱛᱟᱦᱮᱸ ᱠᱟᱱᱟ, ᱦᱮᱸ, ᱥᱟᱲᱟ᱾ ᱚᱱᱟ ᱵᱩᱞ ᱠᱷᱟᱹᱛᱤᱨ ᱡᱷᱚᱛᱚ ᱜᱚᱱᱰᱚᱜᱳᱞ᱾